ᱦᱮᱞᱳ᱾ ᱧᱮᱧᱮᱞᱤᱭᱟᱹ ᱵᱚᱭᱦᱟ ᱠᱚ, ᱟᱞᱮᱭᱟᱜ ᱟᱨᱫᱟᱥ, ᱟᱞᱮᱭᱟᱜ ᱫᱚᱥᱟᱨ ᱥᱳ ᱟᱨ ᱠᱩᱲᱤ ᱜᱟᱱ ᱜᱮ ᱮᱦᱚᱵᱚᱜᱼᱟ, ᱦᱩᱞ ᱥᱳ ᱢᱩᱪᱟᱹᱫ ᱟᱠᱟᱱ ᱛᱟᱞᱮᱭᱟ᱾ ᱧᱮᱧᱮᱞ ᱵᱚᱭᱦᱟ ᱟᱯᱮ ᱪᱟᱞᱟᱣ ᱦᱩᱭᱩᱜᱼᱟ, ᱠᱟᱹᱴᱤᱡ ᱪᱩᱞᱩᱝ ᱡᱟᱦᱟᱸ ᱵᱚᱭᱦᱟ ᱵᱩᱦᱩ ᱠᱚ ᱵᱚᱸᱜᱟ ᱞᱮᱱᱟ ᱩᱱᱠᱩ ᱱᱩᱠᱩ ᱩᱰᱩᱠ ᱞᱮᱱᱠᱷᱟᱱ ᱜᱮ ᱛᱟᱨᱯᱚᱨ ᱟᱯᱮ ᱞᱮ ᱚᱱᱚᱞᱤᱭᱟᱹ ᱢᱟᱱ ᱨᱟᱢᱥᱩᱱᱫᱚᱨ ᱢᱟᱹᱡᱷᱤ ᱩᱱᱠᱤᱱᱟᱜ ᱵᱮᱥ ᱥᱚᱨᱮᱥ ᱠᱷᱚᱱ ᱥᱚᱨᱮᱥ ᱥᱤᱱᱮᱢᱟ ᱥᱳ ᱥᱚᱵᱚᱨ ᱥᱩᱱᱫᱚᱨᱤ ᱧᱮᱞᱛᱮ ᱨᱟᱹᱥᱠᱟᱹ ᱯᱮ᱾ ᱡᱟᱦᱟᱸ ᱧᱮᱧᱮᱞ ᱵᱚᱭᱦᱟ ᱠᱚ ᱟᱞᱮ ᱟᱨᱫᱟᱥ, ᱢᱳᱵᱟᱭᱤᱞ ᱥᱤᱱᱮᱢᱟ ᱵᱷᱤᱛᱨᱤ ᱫᱚ ᱠᱮᱢᱮᱨᱟ ᱫᱚ ᱢᱟᱱᱟ ᱜᱮᱭᱟ᱾ ᱟᱨ ᱠᱩᱲᱤ ᱜᱤᱫᱽᱨᱟᱹ ᱥᱤᱫᱷᱟᱹ ᱛᱮ ᱪᱟᱞᱟᱣ ᱫᱟᱲᱮᱭᱟᱜᱼᱟ, ᱢᱳᱵᱟᱭᱤᱞ ᱦᱚᱸ ᱵᱟᱢ ᱧᱟᱢ, ᱟᱨ ᱡᱩᱞ ᱡᱟᱦᱟᱸ ᱠᱚᱨᱟᱣ ᱟᱞᱮ ᱠᱚᱨᱟᱣ, ᱠᱮᱢᱮᱨᱟ ᱢᱟᱱᱟ ᱜᱮᱭᱟ᱾ ᱱᱤᱭᱟᱹ ᱦᱚᱸ ᱵᱩᱡᱷᱟᱹᱣ᱾ ᱱᱟᱯᱟᱭ ᱜᱮᱭᱟ ᱥᱮ ᱵᱟᱝ? ᱥᱤᱢᱞᱟᱯᱟᱞ ᱠᱚᱢᱤᱭᱩᱱᱤᱴᱤ ᱦᱚᱞ ᱨᱮ ᱛᱮᱦᱮᱧᱟᱜ ᱯᱳᱭᱞᱳ ᱥᱳ ᱧᱮᱧᱮᱞᱤᱭᱟᱹ ᱠᱚ, ᱥᱚᱵᱚᱨᱱᱟᱠᱷᱟ ᱥᱩᱨᱩᱵᱟᱹᱞᱤ ᱨᱮᱱ ᱧᱮᱧᱮᱞᱤᱭᱟᱹ ᱠᱚ ᱱᱤᱛᱚᱜ ᱜᱮᱠᱚ ᱩᱰᱩᱠᱚᱜ ᱠᱟᱱᱟ, ᱱᱩᱠᱩ ᱵᱚᱱ ᱧᱮᱞ ᱧᱟᱢᱮᱫ ᱠᱚᱣᱟ᱾ ᱱᱤᱭᱟᱹ ᱛᱟᱭᱱᱚᱢ ᱜᱮ 2 ᱵᱟᱡᱟᱜ ᱠᱷᱚᱱ ᱟᱨ ᱢᱤᱫᱴᱟᱝ ᱥᱳ ᱮᱛᱚᱦᱚᱵᱚᱜᱼᱟ᱾ ᱚᱱᱟ ᱥᱳ ᱧᱮᱞ ᱞᱟᱹᱜᱤᱫ ᱱᱤᱛᱚᱜ ᱟᱨᱦᱚᱸ ᱴᱤᱠᱤᱴ ᱠᱚ ᱠᱟᱴᱟᱣᱮᱫ ᱛᱟᱵᱚᱱᱟ᱾ ᱱᱩᱠᱩ ᱱᱚᱛᱮ ᱱᱩᱱᱟᱹᱜ ᱠᱚ ᱦᱮᱡ ᱟᱠᱟᱱ᱾ ᱜᱟᱯᱟ ᱦᱚᱸ ᱱᱚᱝᱠᱟ ᱜᱮ ᱯᱮᱭᱟ ᱥᱳ ᱢᱮᱱᱟᱜᱼᱟ, 11ᱴᱟ, 2ᱴᱟ ᱟᱨ 5ᱴᱟ᱾